ᱜᱟᱛᱮ ᱠᱚ, ᱮᱱᱟᱝ ᱢᱟ ᱵᱟᱹᱧ ᱩᱭᱦᱟᱹᱨ ᱞᱮᱜᱼᱟ ᱵᱷᱤᱰᱤᱭᱳᱭᱟᱹᱧ, ᱟᱫᱚ ᱱᱚᱜᱼᱚᱭ ᱳᱰᱤᱥᱟ ᱨᱮ ᱵᱚᱞᱚ ᱟᱠᱟᱱᱟ᱾ ᱳᱰᱤᱥᱟ ᱨᱮ ᱵᱚᱞᱚ ᱠᱟᱛᱮ ᱜᱮ ᱟᱫᱚᱧ ᱩᱭᱦᱟᱹᱨ ᱪᱤᱱᱛᱟᱹ ᱠᱮᱜᱼᱟ, ᱠᱟᱹᱴᱤᱡ ᱜᱟᱹᱰᱤ ᱵᱷᱤᱛᱨᱤ ᱠᱷᱚᱱ ᱜᱮ ᱵᱷᱤᱰᱤᱭᱳ ᱠᱟᱹᱴᱤᱡ ᱤᱧ ᱵᱮᱱᱟᱣ ᱞᱮᱠᱷᱟᱱ ᱫᱚ ᱵᱷᱟᱜᱮᱜᱼᱟ, ᱟᱨ ᱜᱟᱛᱮ ᱠᱚ ᱥᱟᱞᱟᱜ ᱦᱚᱸ ᱠᱟᱹᱴᱤᱡ ᱤᱧ ᱥᱮᱭᱟᱨᱟ᱾ ᱟᱨ ᱱᱚᱜᱼᱚᱭ ᱱᱚᱛᱮ ᱯᱮ ᱧᱮᱞᱮᱫ ᱛᱟᱵᱚᱱᱟ, ᱱᱚᱜᱼᱚᱭ ᱱᱤᱛᱚᱜ ᱢᱟ ᱵᱩᱨᱩ, ᱟᱨ ᱚᱱᱟ ᱵᱩᱨᱩ ᱠᱚ ᱧᱮᱞ ᱠᱟᱛᱮ ᱜᱮ ᱟᱫᱚᱧ ᱩᱭᱦᱟᱹᱨ ᱪᱤᱱᱛᱟᱹ ᱠᱮᱫᱟ, ᱠᱟᱹᱴᱤᱡ ᱵᱷᱤᱰᱤᱭᱳ ᱫᱚᱨᱠᱟᱨᱚᱜᱼᱟ᱾ ᱮᱛᱚ ᱯᱤᱠᱩᱞᱤᱭᱟᱨ ᱯᱤᱠᱩᱞᱤᱭᱟᱨ ᱫᱷᱤᱨᱤ ᱠᱚᱧ ᱧᱮᱞ ᱧᱟᱢᱮᱫ ᱛᱟᱞᱮ ᱫᱟᱨᱮ ᱫᱚᱢᱮ ᱢᱮᱱᱟᱜᱼᱟ, ᱠᱟᱹᱴᱤᱡ ᱠᱟᱹᱴᱤᱡ ᱛᱟᱞᱮ ᱫᱟᱨᱮ᱾ ᱫᱷᱤᱨᱤ ᱨᱚᱸᱜᱟ ᱨᱚᱸᱜᱟ ᱨᱟᱠᱟᱵ ᱟᱠᱟᱱᱟ᱾ ᱟᱫᱚ ᱚᱱᱟ ᱧᱮᱞ ᱠᱟᱛᱮ ᱜᱮ ᱟᱫᱚ ᱤᱧ ᱡᱚᱠᱷᱚᱱᱤᱧ ᱩᱭᱦᱟᱹᱨ ᱠᱮᱜᱼᱟ ᱡᱮ ᱵᱷᱤᱰᱤᱭᱳ ᱫᱚᱨᱠᱟᱨᱚᱜ ᱠᱟᱱᱟ, ᱯᱷᱳᱱ ᱠᱚ ᱚᱰᱚᱠ ᱵᱟᱲᱟ ᱛᱮᱜᱮ ᱟᱫᱚ ᱚᱱᱟ ᱠᱚᱫᱚ ᱯᱟᱨᱚᱢᱮᱱᱟ, ᱟᱫᱚ ᱵᱟᱹᱧ ᱵᱷᱤᱰᱤᱭᱳ ᱫᱟᱲᱮᱭᱟᱫᱟ, ᱚᱱᱟ ᱪᱮ ᱵᱟᱹᱧ ᱩᱫᱩᱜ ᱫᱟᱲᱮᱭᱟᱫᱟ᱾ ᱟᱫᱚ ᱚᱱᱟ ᱵᱩᱨᱩ ᱠᱚᱜᱮ ᱱᱤᱛᱚᱜ ᱫᱚ ᱚᱱᱮ ᱠᱟᱹᱴᱤᱡ ᱟᱨ ᱫᱟᱜ ᱮᱫᱟᱭ ᱟᱹᱰᱤ ᱥᱚᱠᱛᱚ᱾ ᱰᱩᱝᱨᱤ ᱞᱮᱠᱟᱱ ᱵᱩᱨᱩ, ᱟᱨ ᱦᱟᱸᱰᱮ ᱱᱟᱰᱮ ᱵᱩᱨᱩ ᱫᱚ ᱪᱮᱫ ᱞᱮᱠᱟ, ᱚᱱᱠᱟᱱ ᱵᱩᱨᱩ ᱫᱚ ᱵᱟᱝ ᱠᱟᱱᱟ ᱱᱚᱣᱟ ᱠᱚᱫᱚ᱾ ᱚᱱᱟ ᱪᱮᱫ ᱛᱟᱹᱞᱤᱧᱟ, ᱴᱷᱮᱠᱟ ᱛᱮ ᱩᱵ ᱡᱟᱨᱣᱟ ᱟᱠᱟᱫ ᱞᱮᱠᱟᱱ ᱵᱩᱨᱩ ᱢᱮᱱᱟᱜᱼᱟ ᱱᱚᱛᱮ ᱩᱲᱤᱥᱥᱟ ᱫᱚ᱾ ᱵᱩᱨᱩ ᱫᱚ ᱵᱩᱨᱩ ᱜᱮ᱾ ᱟᱨ ᱛᱚᱵᱮ ᱱᱚᱜᱼᱚᱭ ᱟᱹᱛᱩ ᱠᱚᱫᱚ ᱵᱟᱝ ᱧᱮᱞ ᱧᱟᱢᱚᱜ ᱠᱟᱱᱟ᱾ ᱟᱹᱰᱤ ᱥᱟᱺᱜᱤᱧ ᱥᱟᱺᱜᱤᱧ ᱠᱷᱟᱹᱞᱤ ᱢᱟᱴᱷ ᱟᱨ ᱢᱟᱴᱷ ᱜᱮ ᱧᱮᱞᱚᱜ ᱠᱟᱱᱟ᱾ ᱟᱨ ᱵᱤᱨ ᱠᱚᱦᱚᱸ ᱵᱟᱝ ᱧᱮᱞᱚᱜ ᱠᱟᱱᱟ᱾ ᱱᱚᱜᱼᱚᱭ ᱯᱮ ᱧᱮᱞᱮᱫ ᱛᱟᱵᱚᱱᱟ᱾ ᱟᱪᱪᱷᱟ, ᱴᱷᱤᱠ ᱜᱮᱭᱟ᱾ ᱡᱚᱦᱟᱨ ᱜᱮ, ᱤᱧ ᱥᱩᱢᱚᱛᱤ ᱦᱟᱸᱥᱫᱟ ᱯᱮ ᱧᱮᱞ ᱮᱫᱟ᱾ ᱡᱚᱦᱟᱨ ᱜᱮ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱧᱮᱞ ᱛᱟᱵᱚᱱ ᱯᱮ, ᱛᱮᱦᱮᱧ ᱫᱚ ᱤᱧ ᱦᱟᱣᱲᱟ ᱠᱷᱚᱱᱟᱜ ᱠᱚᱴᱚᱠ ᱤᱧ ᱪᱟᱞᱟᱜ ᱠᱟᱱᱟ᱾ ᱫᱚᱨᱠᱟᱨ ᱠᱟᱹᱴᱤᱡ, ᱟᱨ ᱱᱤᱛᱚᱜ ᱫᱚ ᱴᱨᱮᱱ ᱨᱮ ᱦᱤᱱᱟᱹᱧᱟ, ᱵᱚᱱᱫᱮ ᱵᱷᱟᱨᱚᱛ ᱨᱤᱧ ᱫᱮᱡ ᱟᱠᱟᱱᱟ᱾ ᱟᱨ ᱦᱟᱣᱲᱟ ᱠᱷᱚᱱᱟᱜ ᱫᱚ ᱵᱷᱤᱰᱤᱭᱳ ᱠᱚᱢᱟ ᱵᱟᱹᱧ ᱵᱷᱤᱰᱤᱭᱳ ᱞᱮᱜᱼᱟ, ᱱᱚᱣᱟ ᱫᱚ ᱩᱲᱤᱥᱥᱟ ᱨᱮ ᱵᱚᱞᱚ ᱠᱟᱛᱮ ᱟᱫᱚᱧ ᱩᱭᱦᱟᱹᱨ ᱪᱤᱱᱛᱟᱹ ᱠᱮᱜᱼᱟ, ᱠᱟᱹᱴᱤᱡ ᱪᱮᱫᱟᱜ ᱤᱧ ᱮᱠᱞᱟ ᱫᱚᱧ ᱪᱟᱞᱟᱜ ᱠᱟᱱ ᱨᱮᱦᱚᱸ ᱜᱟᱛᱮ ᱠᱚ ᱥᱟᱞᱟᱜ ᱠᱟᱹᱴᱤᱡ ᱤᱧ ᱥᱮᱭᱟᱨᱟ᱾ ᱟᱨ ᱱᱚᱛᱮᱱᱟᱜ, ᱟᱨ ᱚᱱᱟ ᱫᱷᱤᱨᱤ ᱠᱚᱧ ᱧᱮᱞ ᱧᱟᱢ ᱠᱮᱫ ᱫᱚ, ᱚᱱᱟ ᱪᱤᱠᱟᱹᱧ ᱫᱤᱥᱟᱹ ᱠᱮᱜᱼᱟ ᱡᱮ ᱠᱟᱹᱴᱤᱡ ᱵᱷᱤᱰᱤᱭᱳ ᱫᱚ ᱫᱚᱨᱠᱟᱨᱚᱜ ᱠᱟᱱᱟ᱾ ᱡᱚᱛᱚ ᱦᱚᱲ ᱜᱮ ᱧᱮᱞ ᱥᱟᱸᱜᱮᱭᱟᱵᱚᱱ, ᱡᱟᱦᱟᱸᱭ ᱠᱚ ᱱᱟᱦᱟᱜ ᱱᱚᱛᱮ ᱵᱟᱵᱚ ᱦᱮᱡ ᱟᱠᱟᱱᱟ ᱩᱱᱠᱩ ᱠᱚ ᱛᱚ, ᱟᱨ ᱡᱟᱦᱟᱸᱭ ᱱᱚᱛᱮᱱ ᱠᱚ ᱠᱟᱱᱟ ᱠᱚ ᱩᱱᱠᱩ ᱫᱚ ᱱᱟᱦᱟᱜ ᱠᱚ ᱵᱟᱰᱟᱭ ᱜᱮᱭᱟ, ᱩᱱᱠᱩ ᱫᱚᱠᱚ ᱧᱮᱞ ᱟᱠᱟᱫ ᱜᱮᱭᱟ᱾ ᱟᱨ ᱡᱟᱦᱟᱸᱭ ᱱᱟᱦᱟᱜ ᱵᱟᱵᱚ ᱦᱮᱡ ᱟᱠᱟᱱᱟ ᱦᱟᱱᱛᱮ ᱨᱮ ᱛᱟᱵᱚ ᱫᱤᱥᱚᱢ ᱠᱚ, ᱩᱱᱠᱩ ᱫᱚ, ᱩᱱᱠᱩ ᱞᱟᱹᱜᱤᱫ ᱛᱮ ᱱᱚᱣᱟ ᱫᱚᱧ ᱵᱷᱤᱰᱤᱭᱳ ᱫᱚᱧ ᱵᱮᱱᱟᱣ ᱠᱮᱜᱼᱟ᱾ ᱴᱷᱤᱠ ᱜᱮᱭᱟ ᱛᱚᱵᱮ, ᱟᱫᱚ ᱧᱮᱞ ᱛᱟᱵᱚᱱ ᱯᱮ, ᱟᱨ ᱪᱚᱞᱚ ᱮᱱᱠᱷᱟᱱ ᱥᱚᱸᱜᱮ ᱨᱮ ᱛᱟᱦᱮᱱ ᱛᱟᱵᱚᱱ ᱯᱮ᱾ ᱟᱨ ᱟᱨᱦᱚᱸ ᱥᱟᱺᱜᱤᱧ ᱜᱮᱭᱟ ᱱᱟᱦᱟᱜ, ᱦᱚᱨ ᱢᱟ ᱡᱮᱞᱮᱧ ᱜᱮᱭᱟ᱾ ᱟᱫᱚ ᱱᱟᱦᱟᱜ ᱵᱚ ᱧᱮᱞ ᱞᱮᱜᱮ ᱡᱟᱦᱟᱸ ᱛᱤᱱ ᱩᱰᱟᱹᱝ ᱱᱟᱦᱟᱜ ᱛᱤᱱᱟᱹᱜ ᱤᱧ ᱛᱩᱞᱟᱹᱣ ᱫᱟᱲᱮᱭᱟᱜ ᱠᱟᱱᱟ, ᱛᱤᱱᱟᱹᱜ ᱤᱧ ᱥᱟᱵ ᱨᱟᱠᱟᱵ ᱫᱟᱲᱮᱭᱟᱜ ᱠᱟᱱᱟ, ᱤᱱᱟᱹ ᱠᱚᱜᱮ ᱵᱚ ᱧᱮᱞ ᱥᱟᱸᱜᱮ ᱢᱟ᱾ ᱟᱨ ᱧᱮᱞ ᱠᱟᱛᱮ ᱱᱟᱦᱟᱜ ᱠᱚᱢᱮᱱᱴ ᱛᱟᱵᱚᱱ ᱯᱮ, ᱴᱷᱤᱠ ᱜᱮᱭᱟ? ᱛᱚᱵᱮ ᱤᱧ ᱫᱚ ᱜᱟᱹᱰᱤ ᱵᱷᱤᱛᱤᱨ ᱨᱮᱜᱮ ᱦᱤᱱᱟᱹᱧᱟ, ᱜᱟᱹᱰᱤ ᱵᱷᱤᱛᱨᱤ ᱠᱷᱚᱱ ᱜᱮ ᱱᱚᱣᱟ ᱫᱚᱧ ᱵᱷᱤᱰᱤᱭᱳᱭᱮᱫᱼᱟ᱾ ᱛᱤᱱᱟᱹᱜ ᱩᱥᱩᱞ ᱵᱩᱨᱩ ᱠᱟᱱᱟ, ᱚᱱᱟ ᱠᱚ ᱠᱟᱹᱴᱤᱡ ᱤᱧ ᱧᱮᱞ ᱦᱚᱪᱚᱭᱮᱫ ᱯᱮ ᱛᱟᱵᱚᱱᱟ, ᱧᱮᱞ ᱛᱟᱵᱚᱱ ᱯᱮ᱾ ᱟᱨ ᱴᱷᱤᱠ ᱜᱮᱭᱟ, ᱛᱚᱵᱮ ᱪᱚᱞᱚ ᱟᱫᱚ ᱵᱚᱱ ᱧᱮᱞ ᱞᱮᱜᱮ ᱱᱤᱛᱚᱜ ᱫᱚ ᱚᱱᱟ ᱵᱩᱨᱩ ᱠᱚ ᱪᱮᱫ ᱞᱮᱠᱟ ᱧᱮᱞᱚᱜ ᱠᱟᱱᱟ᱾ ᱥᱟᱺᱜᱤᱧ ᱥᱟᱺᱜᱤᱧ ᱛᱮ ᱧᱮᱞᱚᱜ ᱠᱟᱱᱟ ᱵᱩᱨᱩ᱾ ᱱᱚᱛᱮ ᱵᱩᱨᱩ ᱢᱮᱱᱟᱜ ᱜᱮᱭᱟ, ᱦᱮᱸ, ᱜᱚᱴᱟ ᱜᱮ᱾ ᱪᱮᱫ ᱞᱮᱠᱟ? ᱦᱳᱭ, ᱟᱹᱰᱤ ᱚᱱᱠᱟᱱ ᱤᱭᱟᱹ ᱵᱩᱨᱩ ᱫᱚ ᱵᱟᱝ ᱠᱟᱱᱟ ᱱᱚᱛᱮ ᱫᱚ, ᱚᱱᱮ ᱢᱮᱱᱮᱫ ᱛᱟᱹᱞᱤᱧ ᱞᱮᱠᱟᱭ, ᱟᱨ ᱴᱷᱮᱠᱟᱛᱮ ᱩᱵ ᱡᱟᱨᱣᱟ ᱟᱠᱟᱫ ᱞᱮᱠᱟ ᱵᱩᱨᱩ ᱫᱚ ᱧᱮᱞᱚᱜ ᱠᱟᱱᱟ᱾ ᱱᱚᱜᱼᱚᱭ ᱯᱮ ᱧᱮᱞᱮᱫ ᱛᱟᱵᱚᱱᱟ, ᱚᱱᱮ ᱢᱮᱱᱛᱮ ᱧᱮᱞᱚᱜ ᱠᱟᱱᱟ, ᱚᱱᱮ ᱦᱟᱸᱰᱮ ᱱᱟᱰᱮ ᱪᱩᱯᱠᱟᱹᱜ ᱪᱩᱯᱠᱟᱹᱜ ᱵᱩᱨᱩ, ᱚᱱᱠᱟᱱ ᱵᱩᱨᱩ ᱫᱚ ᱵᱟᱝ ᱠᱟᱱᱟ ᱱᱚᱣᱟ ᱠᱚᱫᱚ᱾ আমাদের এই জার্নিতে তো দেখছি লাস্ট টাইম। ᱟᱨ ᱜᱚᱴᱟ ᱜᱮ ᱧᱮᱞᱚᱜ ᱠᱟᱱᱟ ᱛᱚᱵᱮ ᱵᱩᱨᱩ ᱫᱚ ᱱᱚᱜᱼᱚᱭ ᱱᱚᱰᱮ, ᱱᱚᱣᱟ ᱜᱟᱹᱰᱤ ᱵᱷᱤᱛᱤᱨ ᱠᱷᱚᱱᱟᱜ ᱜᱮ ᱚᱱᱮ᱾ ᱟᱨ ᱱᱚᱜᱼᱚᱭ ᱛᱤᱱᱟᱹᱜ ᱪᱮᱦᱨᱟ ᱱᱚᱣᱟ ᱠᱚᱨᱮ ᱫᱚ ᱪᱟᱥ ᱡᱟᱭᱜᱟ ᱫᱚ ᱢᱮᱱᱟᱜᱼᱟ, ᱠᱤᱱᱛᱩ ᱚᱱᱠᱟ ᱫᱚ ᱪᱟᱥ ᱫᱚ ᱵᱟᱹᱱᱩᱜ ᱟᱱᱟ᱾ ᱵᱟᱝᱞᱟ ᱨᱮ ᱞᱮᱠᱟ ᱫᱚ ᱪᱟᱥ ᱫᱚ ᱩᱲᱤᱥᱥᱟ ᱨᱮᱫᱚ ᱡᱟᱹᱱᱤᱡ ᱵᱟᱠᱚ ᱪᱟᱥᱟ ᱚᱱᱠᱟ ᱫᱚ᱾ ᱯᱮ ᱧᱮᱞᱮᱫ ᱛᱟᱵᱚᱱᱟ᱾ ᱱᱟᱹᱭ ᱱᱟᱞᱟ ᱠᱚᱫᱚ ᱢᱮᱱᱟᱜ ᱜᱮᱭᱟ ᱜᱚᱴᱟ ᱜᱮ ᱚᱱᱠᱟ ᱫᱚ᱾ ᱚᱱᱛᱮ ᱫᱚ ᱟᱨᱚ ᱥᱤᱛᱩᱝ ᱠᱟᱜ, ᱩᱱᱟᱹᱜ ᱮ ᱫᱟᱜᱮᱫ ᱛᱟᱦᱮᱱᱟ, ᱱᱤᱛᱚᱜ ᱫᱚ ᱚᱱᱮ ᱥᱤᱛᱩᱝ ᱠᱟᱜ, ᱥᱤᱛᱩᱝ ᱛᱟᱨᱟᱥ ᱛᱮ ᱚᱱᱛᱮ ᱚᱱᱟ ᱵᱩᱨᱩ ᱪᱮᱫ ᱞᱮᱠᱟ ᱧᱮᱞᱚᱜ ᱠᱟᱱᱟ᱾ ᱟᱨ ᱚᱱᱛᱮ ᱢᱤᱫᱴᱟᱝ ᱞᱟᱭᱤᱱ ᱪᱟᱞᱟᱣ ᱠᱟᱱᱟ, ᱚᱱᱠᱟᱛᱮ ᱢᱤᱫᱴᱟᱝ ᱞᱟᱭᱤᱱ, ᱪᱮᱫ ᱞᱟᱭᱤᱱ ᱪᱚ ᱚᱱᱟ ᱫᱚ ᱵᱟᱹᱧ ᱞᱟᱹᱭ ᱫᱟᱲᱮᱭᱟᱯᱮ ᱠᱟᱱᱟ᱾ ᱚᱱᱠᱟᱛᱮ ᱞᱟᱭᱤᱱ ᱢᱤᱫᱴᱟᱝ ᱪᱟᱞᱟᱣ ᱠᱟᱱᱟ, ᱚᱱᱟ ᱫᱚ ᱦᱟᱹᱴᱤᱧ ᱟᱠᱟᱱᱟ᱾ ᱱᱚᱣᱟ ᱫᱚ ᱚᱱᱠᱟᱛᱮ ᱫᱷᱟᱨᱮ ᱫᱷᱟᱨᱮ ᱛᱮ ᱨᱳᱰ ᱢᱮᱱᱟᱜᱼᱟ᱾ ᱟᱫᱚ ᱵᱤᱨ ᱵᱩᱨᱩ ᱛᱮᱜᱮ ᱟᱴᱮᱫ ᱟᱠᱟᱱᱟ ᱟᱵᱚ ᱵᱷᱟᱨᱚᱛ ᱵᱚᱨᱥᱚ ᱢᱟ, ᱱᱚᱜᱼᱚᱭ ᱵᱚᱱ ᱧᱮᱞᱮᱜᱼᱟ᱾ ᱜᱚᱴᱟ ᱜᱮ᱾ ᱱᱚᱨᱛᱷ ᱵᱮᱝᱜᱚᱞ ᱠᱚ ᱥᱮᱱ ᱦᱚᱸ ᱪᱟᱞᱟᱣ ᱵᱟᱲᱟ ᱦᱩᱭ ᱠᱟᱱᱟ, ᱚᱱᱛᱮ ᱦᱚᱸ ᱵᱩᱨᱩ, ᱯᱩᱨᱩᱞᱤᱭᱟᱹ ᱠᱚ ᱥᱮᱱ ᱦᱚᱸ ᱵᱩᱨᱩ, ᱱᱚᱛᱮ ᱩᱲᱤᱥᱥᱟ ᱦᱚᱸ ᱩᱱᱟᱹᱜ ᱵᱩᱨᱩ ᱢᱮᱱᱟᱜᱼᱟ, ᱜᱚᱴᱟ ᱜᱮ ᱵᱩᱨᱩ ᱜᱮ᱾ ᱛᱚᱵᱮ ᱚᱱᱟ ᱡᱷᱟᱲᱠᱷᱚᱸᱰ ᱥᱮᱱ ᱥᱮ ᱯᱩᱨᱩᱞᱤᱭᱟᱹ ᱥᱮᱱᱟᱜ ᱡᱟᱦᱟᱸ ᱞᱮᱠᱟᱱᱟᱜ ᱵᱩᱨᱩ, ᱚᱱᱠᱟᱱ ᱵᱩᱨᱩ ᱫᱚ ᱱᱚᱛᱮᱱᱟᱜ ᱫᱚ ᱵᱟᱝ ᱠᱟᱱᱟ᱾ ᱡᱟᱦᱟᱸ ᱨᱮ ᱡᱮᱢᱚᱱ ᱚᱱᱮ ᱩᱵ ᱡᱟᱨᱣᱟ ᱟᱠᱟᱫ, ᱞᱟᱹᱭ ᱠᱮᱫ ᱞᱮᱠᱟ, ᱩᱵ ᱡᱟᱨᱣᱟ ᱟᱠᱟᱫ ᱞᱮᱠᱟ᱾ ᱱᱮ ᱫᱷᱟᱱᱢᱚᱱᱰᱚᱞ ᱥᱴᱮᱥᱚᱱ᱾ ᱟᱫᱚ ᱟᱞᱮᱭᱟᱜ ᱜᱚᱱᱛᱚᱵᱵᱚ ᱦᱚᱸ ᱵᱟᱹᱭ ᱵᱟᱹᱭ ᱛᱮ ᱡᱟᱹᱱᱤᱡ ᱠᱷᱟᱱ ᱥᱮᱴᱮᱨ ᱦᱤᱡᱩᱜ ᱠᱟᱱᱟ᱾ ᱡᱟᱡᱽᱯᱩᱨ ᱦᱚᱸ ᱯᱟᱨᱚᱢ ᱠᱮᱜᱼᱟ ᱥᱮ? ᱛᱟᱦᱞᱮ ᱥᱮᱴᱮᱨ ᱦᱤᱡᱩᱜ ᱠᱟᱱᱟ ᱥᱮ? ᱫᱷᱟᱱᱢᱚᱱᱰᱚᱞ᱾ ᱚᱱᱛᱮ ᱨᱮᱦᱚᱸ ᱢᱤᱫᱴᱟᱝ ᱵᱩᱨᱩ ᱧᱮᱞᱚᱜ ᱠᱟᱱᱟ, ᱚᱱᱮ, ᱱᱚᱜᱼᱚᱭ ᱱᱚᱰᱮ ᱦᱚᱸ ᱢᱤᱫᱴᱟᱝ ᱵᱩᱨᱩ ᱧᱮᱞᱚᱜ ᱠᱟᱱᱟ᱾ ᱚᱱᱮ ᱟᱹᱰᱤ ᱰᱷᱮᱨ ᱫᱚ ᱵᱟᱭ ᱩᱥᱩᱞ ᱩᱥᱩᱞᱟ, ᱮᱱᱮ ᱤᱱᱠᱟᱹ ᱜᱮ ᱱᱚᱛᱮᱱᱟᱜ ᱵᱩᱨᱩ ᱠᱚᱫᱚ᱾ ᱟᱫᱚ ᱵᱟᱹᱭ ᱵᱟᱹᱭ ᱛᱮ ᱜᱚᱱᱛᱚᱵᱵᱚ ᱦᱚᱸ ᱥᱮᱴᱮᱨ ᱡᱟᱨᱣᱟᱜ ᱠᱟᱱ ᱛᱟᱞᱮᱭᱟ᱾ ᱟᱬᱜᱚᱱᱚᱜᱼᱟ ᱚᱸᱰᱮ ᱥᱮᱴᱮᱨ ᱞᱮᱱᱠᱷᱟᱱ᱾ ᱟᱨ ᱚᱱᱠᱟ ᱫᱚ ᱴᱩᱨ ᱞᱮᱠᱟ ᱫᱚ ᱵᱟᱝ, ᱴᱩᱨ ᱦᱚᱸ ᱯᱮ ᱞᱟᱹᱭ ᱫᱟᱲᱮᱭᱟᱜᱼᱟ, ᱟᱨ ᱵᱟᱠᱷᱟᱱ ᱞᱟᱹᱠᱛᱤ ᱡᱟᱹᱱᱤᱡ ᱜᱮ ᱱᱟᱦᱟᱜ ᱞᱮ ᱦᱤᱡᱩᱜ ᱠᱟᱱᱟ ᱱᱚᱣᱟ ᱩᱲᱤᱥᱥᱟ ᱥᱮᱱ ᱫᱚ᱾ ᱟᱫᱚ ᱚᱱᱟ ᱪᱤᱠᱟᱹ ᱟᱫᱚ ᱮᱠᱞᱟ ᱫᱷᱟᱨᱟ ᱜᱮᱞᱮ ᱦᱤᱡᱩᱜ ᱠᱟᱱᱟ, ᱵᱟᱝ ᱜᱟᱛᱮ ᱠᱚᱫᱚ ᱵᱟᱝᱟ, ᱟᱞᱮ ᱯᱷᱮᱢᱮᱞᱤ ᱜᱮᱞᱮ ᱦᱤᱡᱩᱜ ᱠᱟᱱᱟ᱾ ᱟᱨ ᱱᱚᱛᱮ ᱦᱚᱸ ᱱᱚᱜᱼᱚᱭ ᱱᱚᱣᱟ ᱠᱚᱨᱮ ᱫᱚ ᱪᱟᱥ ᱫᱚ ᱵᱟᱠᱚ ᱪᱟᱥᱟ, ᱱᱚᱜᱼᱚᱭ ᱯᱩᱲᱤᱭᱟᱹ ᱯᱩᱲᱤᱭᱟᱹ ᱜᱮᱭᱟ, ᱩᱱᱟᱹᱜ ᱪᱮᱨᱦᱟ ᱵᱟᱹᱫᱽ ᱥᱚᱢᱚᱛᱚᱞ ᱜᱮᱭᱟ, ᱠᱤᱱᱛᱩ ᱚᱱᱠᱟ ᱪᱟᱥ ᱵᱟᱹᱱᱩᱜ ᱟᱱᱟ᱾ ᱩᱲᱤᱥᱥᱟ ᱦᱚᱲ ᱫᱚ ᱨᱮᱸᱜᱮᱡ ᱵᱟᱹᱱᱩᱜ ᱟᱱ ᱛᱟᱠᱚᱣᱟ, ᱦᱟᱸᱰᱮ ᱱᱟᱰᱮ ᱠᱚ ᱪᱟᱥ ᱟᱠᱟᱫᱼᱟ᱾ ᱱᱚᱛᱮ ᱦᱚᱸ ᱵᱩᱨᱩ, ᱦᱮᱸ, ᱤᱱᱠᱟᱹ ᱜᱮ ᱵᱩᱨᱩ᱾ ᱟᱨ ᱢᱟᱱᱮ ᱢᱚᱱᱫᱤᱨ ᱠᱚ ᱵᱮᱱᱟᱣ ᱠᱟᱱᱟ ᱵᱩᱨᱩ ᱪᱚᱴ ᱨᱮ, ᱢᱟᱱᱮ ᱪᱤᱨ ᱢᱤᱫᱴᱮᱱ ᱯᱤᱲᱚᱜ ᱠᱟᱱ ᱫᱚ, ᱚᱱᱮ ᱚᱸᱰᱮ ᱢᱚᱱᱫᱤᱨ ᱦᱮᱱᱟᱜᱼᱟ᱾ ᱥᱟᱺᱜᱤᱧ ᱥᱟᱺᱜᱤᱧ ᱛᱮᱦᱚᱸ ᱵᱩᱨᱩ ᱧᱮᱞᱚᱜ ᱠᱟᱱᱟ᱾ ᱟᱹᱰᱤ ᱥᱟᱺᱜᱤᱧ ᱥᱟᱺᱜᱤᱧ ᱢᱟᱴᱷ ᱜᱮ ᱧᱮᱞᱚᱜ ᱠᱟᱱᱟ, ᱟᱹᱛᱩ ᱠᱚᱫᱚ ᱵᱟᱭ ᱧᱮᱞᱚᱜ ᱠᱟᱱᱟ᱾ ᱟᱨ ᱱᱤᱛᱚᱜ ᱫᱚ ᱱᱚᱜᱼᱚᱭ ᱴᱨᱮᱱ ᱨᱮ ᱢᱮᱱᱟᱜ ᱟᱠᱟᱫ ᱞᱮᱭᱟ, ᱴᱨᱮᱱ ᱨᱮ ᱫᱩᱲᱩᱵ ᱟᱠᱟᱱᱟ᱾ ᱟᱫᱚ ᱮᱱᱟᱝ ᱢᱟ ᱵᱟᱹᱧ ᱩᱭᱦᱟᱹᱨ ᱞᱮᱫᱼᱟ ᱵᱷᱤᱰᱤᱭᱳᱭᱟᱹᱧ, ᱟᱫᱚ ᱵᱟᱹᱧ ᱵᱷᱤᱰᱤᱭᱳ ᱞᱮᱫᱼᱟ᱾ ᱩᱲᱤᱥᱥᱟ ᱨᱮ ᱵᱚᱞᱚ ᱠᱟᱛᱮ ᱜᱮ ᱱᱤᱛᱚᱜ ᱜᱮ ᱱᱚᱜᱼᱚᱭ ᱟᱫᱚ ᱵᱷᱤᱰᱤᱭᱳ ᱠᱟᱛᱮ ᱤᱧ ᱞᱟᱹᱭᱫᱟ ᱦᱟᱯᱮ ᱫᱤᱥᱚᱢ ᱦᱚᱲ ᱠᱚ ᱥᱟᱞᱟᱜ ᱥᱮ ᱜᱟᱛᱮ ᱠᱚ ᱥᱟᱞᱟᱜ ᱦᱚᱸ ᱠᱟᱹᱴᱤᱡ ᱤᱧ ᱥᱮᱭᱟᱨᱟ᱾ ᱚᱱᱟ ᱪᱤᱠᱟᱹ ᱟᱫᱚ ᱴᱨᱮᱱ ᱵᱷᱤᱛᱤᱨ ᱨᱮᱜᱮ ᱫᱩᱲᱩᱵ ᱠᱟᱛᱮ ᱜᱮ ᱠᱟᱹᱡ ᱛᱟᱞᱟᱝ ᱵᱷᱤᱰᱤᱭᱳ ᱱᱚᱜᱼᱚᱭ ᱛᱩᱞᱟᱹᱣ ᱠᱟᱜᱼᱟ᱾ ᱟᱫᱚ ᱫᱟᱜ ᱮᱫᱟᱭ, ᱜᱷᱟᱱᱮ ᱜᱷᱟᱱᱮ ᱫᱟᱜ ᱦᱤᱡᱩᱜ ᱠᱟᱱᱟ, ᱜᱷᱟᱱᱮ ᱜᱷᱟᱱᱮ ᱥᱤᱛᱩᱝ ᱮᱫᱟᱭ᱾ ᱛᱟᱵᱚᱱ ᱯᱮ᱾ ᱟᱨ ᱱᱤᱛᱚᱜ ᱫᱚ ᱵᱟᱹᱭ ᱵᱟᱹᱭ ᱛᱮ ᱱᱚᱜᱼᱚᱭ ᱱᱟᱦᱟᱜ ᱞᱮ ᱥᱮᱴᱮᱨᱚᱜ ᱠᱟᱱᱟ᱾ ᱥᱮᱴᱮᱨ ᱦᱚᱸ ᱢᱤᱫᱴᱟᱝ ᱜᱟᱰᱟ ᱱᱟᱦᱟᱜ ᱧᱟᱢᱚᱜᱼᱟ ᱞᱟᱦᱟ ᱥᱮᱱ ᱨᱮ᱾ ᱚᱱᱟ ᱜᱟᱰᱟ ᱱᱟᱦᱟᱜ ᱯᱟᱨᱚᱢ ᱞᱮᱱᱠᱷᱟᱱ ᱜᱮ ᱟᱫᱚ ᱠᱚᱴᱚᱠ ᱵᱚᱞᱚᱱᱟ᱾ ᱟᱨ ᱱᱚᱜᱼᱚᱭ ᱯᱮ ᱧᱮᱞ ᱧᱟᱢᱮᱜᱼᱟ ᱛᱚ, ᱟᱹᱛᱩ ᱜᱮ ᱵᱟᱭ ᱧᱮᱞᱚᱜ ᱠᱟᱱᱟ, ᱠᱷᱟᱹᱞᱤ ᱢᱟᱴᱷ ᱜᱮ᱾ ᱟᱨ ᱦᱚᱸᱜᱼᱚᱭ ᱱᱤᱛᱚᱜ ᱫᱚ ᱱᱚᱣᱟ ᱫᱚ ᱵᱚᱱᱫᱮ ᱵᱷᱟᱨᱚᱛ ᱨᱮᱞᱮ ᱫᱩᱲᱩᱵ ᱟᱠᱟᱱᱟ᱾ ᱟᱨ ᱦᱚᱴᱟᱛ ᱜᱮ ᱵᱮᱴᱟ ᱴᱤᱠᱤᱴ ᱮ ᱜᱮᱫ ᱠᱮᱜᱼᱟ, ᱱᱚᱣᱟ ᱵᱚᱱᱫᱮ ᱵᱷᱟᱨᱚᱛ ᱛᱮ ᱦᱤᱡᱩᱜ ᱠᱟᱱᱟᱞᱮ, ᱚᱱᱟᱛᱮ ᱢᱟᱲᱟᱝ ᱠᱷᱚᱱ ᱴᱤᱠᱤᱴ ᱦᱚᱸ ᱵᱟᱞᱮ ᱧᱟᱢᱮᱫ ᱛᱟᱦᱮᱱᱟ᱾ ᱟᱨ ᱱᱩᱭ ᱜᱚᱨᱚᱢ ᱠᱟᱱᱛᱮ ᱵᱮᱴᱟ ᱫᱚ ᱮᱥᱤ ᱠᱟᱹᱴᱤᱡ ᱠᱚᱥᱴᱚ ᱧᱚᱜ ᱮ ᱵᱩᱡᱷᱟᱹᱣᱟ ᱮᱥᱤ ᱪᱷᱟᱲᱟ, ᱚᱱᱟ ᱪᱤᱠᱟᱹ ᱟᱫᱚ ᱱᱚᱣᱟ ᱮᱥᱤ ᱨᱮᱜᱮ ᱜᱮᱫ ᱠᱮᱜᱼᱟ ᱵᱚᱱᱫᱮ ᱵᱷᱟᱨᱚᱛ ᱨᱮ, ᱱᱚᱣᱟ ᱛᱮᱜᱮᱞᱮ ᱦᱤᱡᱩᱜ ᱠᱟᱱᱟ᱾ ᱟᱨ ᱦᱟᱸᱰᱮ ᱱᱟᱦᱟᱜ ᱤᱨᱤᱞᱤᱧ ᱠᱚᱲᱟ ᱛᱮᱠᱚ ᱩᱱᱠᱩ ᱦᱚᱸᱠᱚ ᱦᱤᱡᱩᱜ ᱠᱟᱱᱟ᱾ ᱟᱨ ᱱᱚᱜᱼᱚᱭ ᱵᱷᱤᱛᱨᱤ ᱯᱮ ᱧᱮᱞᱮᱫ ᱛᱟᱵᱚᱱᱟ ᱵᱚᱱᱫᱮ ᱵᱷᱟᱨᱚᱛ ᱨᱮᱱᱟᱜ ᱱᱚᱜᱼᱚ ᱱᱚᱝᱠᱟᱱ ᱠᱚᱢᱯᱟᱨᱴᱢᱮᱱᱴ ᱨᱮ ᱢᱮᱱᱟᱜ ᱞᱮᱭᱟ ᱟᱞᱮ ᱫᱚ᱾ ᱟᱞᱮ ᱡᱟᱦᱟᱸ ᱚᱠᱟᱴᱟᱜ ᱠᱚᱢᱯᱟᱨᱴᱢᱮᱱᱴ ᱨᱮ ᱦᱮᱱᱟᱜ ᱞᱮᱭᱟ ᱚᱱᱟ ᱨᱮᱱᱟᱜ ᱤᱭᱟᱹ ᱫᱚ ᱱᱚᱜᱼᱚ ᱱᱚᱝᱠᱟ ᱧᱮᱞᱮᱫ ᱛᱟᱵᱚᱱᱟ᱾ ᱟᱨ ᱫᱚᱢᱮ ᱫᱚ ᱵᱟᱠᱚ ᱵᱷᱤᱲᱟ ᱱᱚᱰᱮ ᱫᱚ, ᱦᱚᱲ ᱠᱚᱫᱚ ᱠᱷᱩᱵ ᱵᱮᱥᱤ ᱫᱚ ᱵᱟᱹᱱᱩᱜ ᱠᱚᱣᱟ, ᱡᱟᱦᱟᱸ ᱛᱤᱱᱟᱹᱜ ᱥᱤᱴ ᱤᱱᱟᱹᱜ ᱜᱮᱠᱚ ᱫᱮᱡᱚᱜᱼᱟ᱾ ᱟᱨ ᱱᱩᱠᱩ ᱠᱚ ᱛᱤᱸᱜᱩ ᱫᱩᱲᱩᱵ ᱟᱹᱲᱤᱥᱚᱜ ᱠᱟᱱ ᱛᱮᱠᱚ ᱛᱤᱸᱜᱩ ᱵᱟᱲᱟ ᱟᱠᱟᱱᱟ ᱠᱚ, ᱵᱮᱴᱟ ᱦᱚᱸᱭ ᱛᱤᱸᱜᱩᱭᱮᱱ ᱛᱟᱞᱮᱭᱟ᱾ ᱵᱟᱹᱭ ᱞᱮ ᱥᱮᱴᱮᱨᱚᱜ ᱠᱟᱱᱟ ᱢᱟ, ᱚᱱᱟ ᱪᱤᱠᱟᱹ ᱛᱤᱸᱜᱩᱭᱮᱱ ᱛᱟᱞᱮᱭᱟ᱾ ᱟᱨ ᱚᱱᱠᱟ ᱠᱚ ᱡᱟᱹᱯᱤᱫ ᱵᱟᱲᱟ ᱟᱠᱟᱱᱟ, ᱥᱮᱛᱟᱜ ᱨᱮ ᱟᱲᱟᱜ ᱠᱟᱫᱟᱭ ᱛᱚ ᱦᱟᱣᱲᱟ ᱨᱮ 6ᱴᱟ ᱨᱮ, ᱟᱫᱚ ᱠᱚ ᱡᱟᱹᱯᱤᱫ ᱠᱟᱜᱼᱟ, ᱞᱚᱜᱚᱱ ᱠᱚ ᱵᱮᱨᱮᱫ ᱟᱠᱟᱱᱟ᱾ ᱫᱟᱜ ᱪᱮᱫ ᱞᱮᱠᱟ ᱞᱤᱸᱡᱤᱜ ᱠᱟᱱᱟ ᱱᱚᱜᱼᱚᱭ, ᱱᱚᱣᱟ ᱦᱩᱰᱤᱧ ᱜᱟᱰᱟ᱾ ᱞᱮᱜᱮᱢ ᱞᱮᱜᱮᱢ ᱫᱟᱜ ᱞᱤᱸᱡᱤᱜ ᱠᱟᱱᱟ᱾ ᱚᱱᱮ ᱵᱨᱤᱡᱽ ᱚᱱᱠᱟ ᱛᱮᱫᱚ ᱵᱚᱥ ᱠᱚ ᱪᱟᱞᱟᱜ ᱠᱟᱱᱟ᱾ এই দেখেন, এখানে তার মানে এই অবধি গঙ্গা ছিল, বুঝলেন? এটা ছিল সিঁড়ি। জল নাই। জল নেমে যাচ্ছে। আরে। শ্মশান মনে হয়। ᱜᱚᱴᱟ ᱜᱮ ᱜᱟᱰᱟ ᱢᱮᱱᱟᱜᱼᱟ, ᱠᱟᱹᱴᱤᱡ ᱠᱟᱹᱴᱤᱡ ᱜᱟᱰᱟ, ᱦᱮᱸ, ᱱᱟᱞᱟ ᱠᱚ ᱥᱮ ᱜᱟᱰᱟ ᱠᱚ, ᱡᱟᱭᱦᱳᱠ᱾ ᱱᱚᱜᱼᱚᱭ ᱛᱚ, ᱚᱱᱮ ᱛᱤᱱᱟᱹᱜ ᱥᱩᱨ ᱥᱩᱨ, ᱱᱚᱜᱼᱚᱭ ᱢᱟ᱾ ᱠᱚᱜᱮ ᱛᱟᱦᱮᱸ ᱮᱛᱚ ᱯᱮᱨᱮᱡ ᱟᱠᱟᱱᱟ᱾ ᱜᱷᱚᱱᱚ ᱜᱷᱚᱱᱚ ᱜᱚᱴᱟ ᱫᱷᱟᱨᱮ ᱛᱮ, ᱚᱱᱟ ᱛᱮᱜᱮ ᱞᱟᱹᱭᱫᱟᱭ ᱵᱮᱴᱟ ᱫᱚ ᱜᱟᱰᱟ ᱛᱮᱜᱮ ᱛᱚᱞ ᱠᱟᱱᱟ᱾ ᱵᱩᱨᱩ ᱚᱱᱛᱮ ᱫᱚ ᱩᱱᱟᱹᱜ ᱵᱚ ᱧᱟᱢ ᱠᱮᱜᱼᱟ, ᱵᱩᱨᱩ᱾ ᱪᱮᱫ ᱥᱴᱮᱥᱚᱱ ᱪᱚ ᱯᱟᱨᱚᱢᱮᱱᱟ᱾ ᱚᱱᱮ ᱱᱟᱹᱭ, ᱵᱟᱹᱞᱤ ᱛᱤᱱᱟᱹᱜ ᱢᱮᱱᱟᱜᱼᱟ, ᱱᱚᱣᱟ ᱱᱟᱹᱭ ᱛᱤᱱᱟᱹᱜ ᱚᱥᱟᱨᱟ᱾ ᱫᱟᱜ ᱫᱚ ᱛᱟᱞᱟ ᱛᱟᱞᱟᱛᱮ ᱪᱟᱞᱟᱜ ᱠᱟᱱ ᱨᱮᱦᱚᱸ ᱟᱹᱰᱤ ᱚᱥᱟᱨ ᱜᱮᱭᱟ, ᱚᱥᱟᱨ ᱫᱚ᱾ ᱟᱫᱚ ᱫᱟᱜ ᱫᱚ ᱪᱟᱵᱟᱭᱮᱱᱟ ᱱᱤᱛᱚᱜ ᱫᱚ, ᱱᱮᱰᱮ ᱫᱷᱟᱹᱨᱤᱡ ᱜᱮ ᱫᱟᱜ᱾ ᱟᱨ ᱱᱚᱛᱮ ᱫᱚ ᱱᱚᱜᱼᱚᱭ ᱵᱟᱹᱞᱤ ᱜᱮ ᱢᱮᱱᱟᱜᱼᱟ, ᱵᱟᱹᱞᱤ ᱜᱮ᱾ ᱦᱟᱱᱛᱮ ᱦᱚᱸ ᱢᱮᱱᱟᱜᱼᱟ ᱱᱟᱹᱭ, ᱦᱟᱱᱟ ᱫᱷᱟᱨᱮ ᱛᱮᱦᱚᱸ ᱚᱱᱮ ᱫᱟᱜ ᱢᱮᱱᱟᱜᱼᱟ᱾ ᱱᱚᱣᱟ ᱛᱟᱞᱟ ᱨᱮᱜᱮ ᱵᱟᱹᱞᱤ ᱢᱮᱱᱟᱜᱼᱟ, ᱟᱹᱰᱤ ᱥᱚᱠᱛᱚ ᱵᱟᱹᱞᱤ ᱱᱚᱰᱮ ᱫᱚ᱾ ᱩᱲᱤᱥᱥᱟ ᱫᱚ ᱫᱚᱢᱮ ᱵᱟᱹᱞᱤ ᱦᱚᱸ, ᱵᱟᱹᱞᱤ ᱵᱩᱨᱩ ᱡᱮᱢᱚᱱ ᱢᱮᱱᱟᱜᱼᱟ, ᱛᱮᱢᱚᱱ ᱵᱟᱹᱞᱤ ᱦᱚᱸ ᱢᱮᱱᱟᱜᱼᱟ, ᱦᱮᱸ ᱥᱮ᱾ ᱟᱨ ᱜᱟᱰᱟ ᱠᱚᱦᱚᱸ ᱠᱟᱹᱴᱤᱡ ᱥᱮᱬᱟ ᱯᱮᱨᱮᱡ ᱟᱠᱟᱱᱟ᱾ ᱦᱮᱸ, ᱦᱟᱱᱟ ᱫᱷᱟᱨᱮ ᱫᱚ ᱚᱱᱮ, ᱢᱟᱱᱮ, ᱟᱨ ᱱᱚᱣᱟ ᱵᱟᱹᱞᱤ ᱧᱮᱞ ᱢᱮᱥᱮ, ᱵᱟᱹᱞᱤ ᱛᱤᱱᱟᱹᱜ ᱚᱥᱟᱨ ᱛᱮ ᱵᱟᱹᱞᱤ ᱢᱮᱱᱟᱜᱼᱟ᱾ ᱟᱹᱰᱤ ᱚᱥᱟᱨᱟ ᱛᱚ ᱱᱚᱣᱟ ᱫᱚ᱾ ᱛᱤᱱᱟᱹᱜ ᱚᱥᱟᱨᱟ, ᱦᱟᱱᱮ ᱩᱱᱟᱹᱜ ᱥᱟᱺᱜᱤᱧ ᱠᱷᱚᱱᱟᱜ ᱦᱮᱡ ᱟᱠᱟᱱᱟ᱾ ᱱᱚᱣᱟ ᱦᱚᱸ ᱫᱟᱜ ᱞᱮᱠᱟ ᱜᱮ ᱧᱮᱞᱚᱜ ᱠᱟᱱᱟ, ᱱᱚᱣᱟ ᱵᱟᱹᱞᱤ ᱦᱚᱸ᱾ ᱛᱤᱱᱟᱹᱜ ᱢᱚᱡᱽ ᱜᱮ ᱧᱮᱞᱚᱜ ᱠᱟᱱᱟ᱾ ᱫᱷᱟᱨᱮ ᱛᱮᱦᱚᱸ ᱪᱟᱞᱟᱜ ᱠᱟᱱᱟ᱾ ᱦᱳᱭ, ᱚᱱᱟᱜᱤᱧ ᱢᱮᱱᱮᱫᱼᱟ, ᱵᱟᱱᱟᱨ ᱫᱷᱟᱨᱮ ᱛᱮ᱾ ᱵᱟᱱᱟᱨ ᱫᱷᱟᱨᱮ᱾ ᱱᱚᱣᱟ ᱜᱮ ᱠᱟᱱᱟ᱾ ᱦᱳᱭ ᱛᱚ᱾ ᱡᱟᱦᱟᱸ ᱦᱤᱡᱩᱜ ᱠᱟᱱᱟ ᱡᱟᱭᱜᱟ᱾ ᱦᱳᱭ ᱛᱚ᱾ ᱟᱥᱟ ᱦᱤᱞᱳᱜ᱾ ᱦᱳᱭ, ᱱᱚᱛᱮ ᱦᱚᱸ ᱫᱟᱜ, ᱱᱚᱣᱟ ᱫᱷᱟᱨᱮ ᱛᱮᱦᱚᱸ᱾ ᱤᱱᱟᱹ ᱢᱤᱫᱴᱟᱝ ᱜᱟᱰᱟ ᱜᱮ ᱛᱟᱞᱟ ᱨᱮᱫᱚ ᱵᱟᱝ ᱜᱮ, ᱦᱟᱱᱟ ᱫᱷᱟᱨᱮ ᱜᱟᱰᱟ ᱦᱮᱱᱟᱜᱼᱟ, ᱱᱚᱣᱟ ᱜᱮ᱾ ᱦᱳᱭ, ᱦᱟᱱᱟ ᱫᱷᱟᱨᱮ, ᱱᱚᱣᱟ ᱫᱷᱟᱨᱮ ᱱᱚᱜᱼᱚᱭ ᱫᱟᱜ, ᱛᱟᱞᱟ ᱨᱮᱫᱚ ᱵᱟᱹᱞᱤ ᱢᱮᱱᱟᱜᱼᱟ, ᱜᱷᱩᱴᱩ ᱜᱮᱭᱟ, ᱫᱟᱜ ᱵᱟᱹᱱᱩᱜᱼᱟ᱾ ᱦᱳᱭ, ᱟᱫᱚ ᱥᱮᱴᱮᱨᱮᱱᱟ᱾ ऊपर टायर होता ना, अरे हाँ, मतलब साइड साइड है, लंबाई में ठीक है। आराम से देख लीजिएगा, कल परसों मिलते हैं। चलते हैं। हम लोग का देखिए सब।